ᱟᱵᱚ ᱟᱭᱳᱼᱵᱟᱵᱟ, ᱵᱷᱟᱹᱭ ᱵᱚᱭᱦᱟ, ᱟᱵᱚᱨᱮᱱ ᱦᱩᱰᱤᱧ ᱦᱩᱰᱤᱧ ᱜᱤᱫᱽᱨᱟᱹ ᱠᱚ ᱦᱩᱰᱤᱧ ᱠᱷᱚᱱ ᱜᱮ ᱯᱟᱲᱦᱟᱜ ᱞᱟᱹᱜᱤᱫ, ᱟᱡᱟᱜ ᱞᱚᱠᱠᱷᱚ ᱯᱩᱨᱚᱱ ᱞᱟᱹᱜᱤᱫ ᱡᱩᱫᱤ ᱥᱮᱪᱮᱫ ᱥᱤᱠᱷᱱᱟᱹᱛ ᱵᱚ ᱮᱢᱟᱭᱟ, ᱦᱚᱨ ᱵᱚ ᱩᱫᱩᱜ ᱟᱭᱟ, ᱮᱱᱠᱷᱟᱱ ᱵᱷᱚᱵᱤᱥᱥᱚᱛ ᱨᱮ ᱟᱡᱟᱜ ᱞᱚᱠᱠᱷᱚ ᱯᱩᱨᱚᱱ ᱞᱟᱹᱜᱤᱫ ᱩᱛᱥᱟᱦᱤᱛᱚᱭ ᱧᱟᱢᱟ ᱟᱨ ᱵᱮᱥ ᱯᱟᱲᱦᱟᱣ ᱠᱟᱛᱮ, ᱥᱤᱠᱷᱤᱛ ᱜᱮᱭᱟᱱ ᱜᱮ ᱥᱮᱭᱟᱱ ᱠᱟᱛᱮ ᱫᱮᱥ ᱫᱤᱥᱚᱢ ᱢᱤᱫᱴᱟᱝ ᱡᱟᱹᱛᱤ ᱨᱮᱭᱟᱜ ᱩᱱᱱᱚᱛᱤ ᱞᱟᱹᱜᱤᱫ ᱮ ᱠᱟᱹᱢᱤ ᱫᱟᱲᱮᱭᱟᱜᱼᱟ ᱟᱨ ᱟᱡᱟᱜ ᱞᱚᱠᱠᱷᱚ, ᱟᱵᱚᱣᱟᱜ ᱞᱚᱠᱠᱷᱚ ᱦᱚᱸᱭ ᱯᱩᱨᱚᱱ ᱫᱟᱲᱮᱭᱟᱜᱼᱟ᱾ ᱚᱱᱟᱛᱮ ᱥᱟᱱᱟᱢ ᱠᱚᱜᱮ ᱟᱵᱚ ᱟᱭᱳᱼᱵᱟᱵᱟ ᱟᱵᱚᱣᱟᱜ ᱠᱚᱨᱛᱚᱵᱽᱵᱚ ᱦᱤᱥᱟᱹᱵ ᱛᱮ ᱢᱤᱫᱴᱟᱝ ᱜᱤᱫᱽᱨᱟᱹ ᱯᱨᱚᱛᱤ ᱦᱩᱰᱤᱧ ᱦᱩᱰᱤᱧ ᱠᱷᱚᱱ ᱜᱮ ᱟᱡᱟᱜ ᱞᱚᱠᱠᱷᱚ ᱯᱩᱨᱚᱱ ᱞᱟᱹᱜᱤᱫ ᱩᱛᱥᱟᱦᱤᱛ ᱵᱚ ᱮᱢᱟᱭᱟ, ᱮᱱᱠᱷᱟᱱ ᱟᱡᱟᱜ ᱞᱚᱠᱠᱷᱚ ᱱᱤᱦᱟᱹᱛᱤ ᱯᱩᱨᱚᱱᱚᱜ ᱥᱟᱶ ᱥᱟᱶᱛᱮ ᱟᱵᱚ ᱟᱭᱳᱼᱵᱟᱵᱟ ᱠᱚᱣᱟᱜ ᱞᱚᱠᱠᱷᱚ ᱦᱚᱸ ᱯᱩᱨᱚᱱᱚᱜᱼᱟ᱾